ᱜᱟᱛᱮ ᱠᱚ, ᱱᱚᱰᱮ ᱵᱚᱱ ᱧᱮᱞᱮᱫ ᱠᱚᱣᱟ ᱟᱨᱟᱜ ᱟᱨᱟᱜ ᱰᱨᱮᱥ ᱨᱮ, ᱵᱚᱞᱵᱟᱢ ᱰᱨᱮᱥ ᱨᱮ, ᱱᱩᱠᱩ ᱢᱤᱫᱴᱮᱱ ᱯᱷੌᱡᱤ ᱰᱨᱮᱥ ᱨᱮᱱ ᱦᱚᱲ ᱠᱚ ᱥᱟᱵ ᱠᱟᱫᱮᱭᱟ ᱟᱨ ᱯᱩᱨᱟᱹ ᱠᱚ ᱫᱟᱞᱮ ᱠᱟᱱᱟ, ᱟᱹᱰᱤ ᱫᱟᱭᱟ ᱜᱮᱠᱚ ᱫᱟᱞᱮ ᱠᱟᱱᱟ᱾ ᱟᱨ ᱱᱚᱰᱮ ᱵᱟᱧᱪᱟᱣ ᱠᱚᱫᱚ ᱪᱤᱞᱤ ᱦᱚᱸ ᱵᱟᱹᱱᱩᱜ ᱠᱚᱣᱟ, ᱱᱩᱠᱩ ᱫᱚ ᱯᱷੌᱡᱤ ᱯᱩᱨᱟᱹ ᱠᱚ ᱫᱟᱞᱮ ᱠᱟᱱᱟ᱾ ᱟᱫᱚ ᱯᱷੌᱡᱤ ᱠᱟᱱᱟᱭ ᱥᱮ ᱪᱤᱞᱤ ᱠᱟᱱᱟᱭ, ᱱᱚᱣᱟ ᱫᱚ ᱵᱟᱵᱚᱱ ᱞᱟᱹᱭ ᱠᱮᱭᱟ᱾ ᱥᱟᱱᱟᱢ ᱜᱟᱛᱮ ᱠᱚ ᱥᱟᱹᱜᱩᱱ ᱡᱚᱦᱟᱨ, ᱢᱟᱱᱣᱟ ᱡᱩᱰᱤᱥ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱪᱚᱞᱚ ᱵᱚᱱ ᱜᱟᱛᱮ, ᱛᱮᱦᱮᱧ ᱟᱵᱚ ᱱᱚᱣᱟ ᱵᱷᱤᱰᱤᱭᱳ ᱨᱮ ᱥᱟᱣᱟᱱ ᱵᱟᱠᱷᱨᱟ ᱵᱚᱱ ᱜᱟᱞᱢᱟᱨᱟᱜᱼᱟ᱾ ᱟᱨ ᱥᱟᱣᱟᱱ ᱢᱮᱞᱟ ᱨᱮ ᱥᱮ ᱥᱟᱣᱟᱱ ᱯᱩᱡᱟᱹ ᱨᱮ ᱡᱟᱦᱟᱸ ᱫᱚ ᱵᱚᱞᱵᱟᱢ ᱠᱚ ᱪᱟᱞᱟᱜ ᱠᱟᱱ ᱫᱮᱣᱜᱷᱚᱨ ᱵᱟᱥᱩᱠᱤᱱᱟᱛᱷ, ᱚᱸᱰᱮ ᱢᱤᱫᱴᱮᱱ ᱯᱷੌᱡᱤ ᱚᱠᱟ ᱞᱮᱠᱟ ᱠᱚ ᱫᱟᱞᱮ ᱠᱟᱱᱟ, ᱱᱚᱣᱟ ᱵᱟᱠᱷᱨᱟ ᱛᱮᱜᱮ ᱟᱵᱚ ᱵᱚᱱ ᱜᱟᱞᱢᱟᱨᱟᱜᱼᱟ᱾ ᱟᱫᱚ ᱪᱚᱞᱚ ᱵᱚᱱ ᱛᱚᱵᱮ ᱥᱟᱱᱟᱢ ᱠᱷᱚᱱ ᱢᱟᱲᱟᱝ ᱨᱮ ᱚᱱᱟ ᱵᱷᱤᱰᱤᱭᱳ ᱠᱞᱤᱯ ᱵᱚᱱ ᱧᱮᱞ ᱞᱮᱜᱮ, ᱡᱟᱦᱟᱸ ᱨᱮᱫᱚ ᱢᱤᱫᱴᱮᱱ ᱯᱷੌᱡᱤ ᱰᱨᱮᱥ ᱨᱮ ᱦᱚᱨᱚᱜ ᱠᱟᱫᱟᱭ, ᱯᱷੌᱡᱤ ᱠᱟᱱᱟᱭ ᱥᱮ ᱪᱤᱞᱤ ᱠᱟᱱᱟᱭ, ᱱᱚᱣᱟ ᱵᱷᱤᱰᱤᱭᱳ ᱧᱮᱞ ᱠᱟᱛᱮ ᱜᱮᱵᱚᱱ ᱵᱩᱡᱷᱟᱹᱣ ᱫᱟᱲᱮᱭᱟᱜᱼᱟ ᱱᱟᱦᱟᱜ᱾ ᱟᱨ ᱩᱱᱤ ᱯᱩᱨᱟᱹ ᱠᱚ ᱫᱟᱞᱮ ᱠᱟᱱᱟ, ᱟᱨ ᱩᱱᱠᱩ ᱫᱟᱫᱟᱞ ᱠᱚᱫᱚ ᱠᱟᱱᱟ ᱠᱚ ᱩᱱᱠᱩ ᱡᱟᱦᱟᱸᱭ ᱫᱚ ᱯᱩᱡᱟᱹ ᱞᱟᱹᱜᱤᱫ ᱠᱚ ᱪᱟᱞᱟᱜ ᱠᱟᱱ, ᱠᱟᱢᱟᱨᱤ ᱠᱚ ᱢᱮᱛᱟᱣ ᱠᱚ ᱠᱟᱱ ᱩᱱᱠᱩ᱾ ᱟᱫᱚ ᱪᱚᱞᱚ ᱵᱚᱱ ᱚᱱᱟ ᱵᱷᱤᱰᱤᱭᱳ ᱠᱞᱤᱯ ᱵᱚᱱ ᱧᱮᱞ ᱠᱟᱜ ᱨᱮᱜᱮ᱾ ᱜᱟᱛᱮ ᱠᱚ, ᱱᱚᱰᱮ ᱵᱚᱱ ᱧᱮᱞᱮᱫ ᱠᱚᱣᱟ ᱟᱨᱟᱜ ᱟᱨᱟᱜ ᱰᱨᱮᱥ ᱨᱮ, ᱵᱚᱞᱵᱟᱢ ᱰᱨᱮᱥ ᱨᱮ, ᱱᱩᱠᱩ ᱢᱤᱫᱴᱮᱱ ᱯᱷੌᱡᱤ ᱰᱨᱮᱥ ᱨᱮᱱ ᱦᱚᱲ ᱠᱚ ᱥᱟᱵ ᱠᱟᱫᱮᱭᱟ ᱟᱨ ᱯᱩᱨᱟᱹ ᱠᱚ ᱫᱟᱞᱮ ᱠᱟᱱᱟ, ᱟᱹᱰᱤ ᱫᱟᱭᱟ ᱜᱮᱠᱚ ᱫᱟᱞᱮ ᱠᱟᱱᱟ᱾ ᱟᱨ ᱱᱚᱰᱮ ᱵᱟᱧᱪᱟᱣ ᱠᱚᱫᱚ ᱪᱤᱞᱤ ᱦᱚᱸ ᱵᱟᱹᱱᱩᱜ ᱠᱚᱣᱟ, ᱱᱩᱠᱩ ᱫᱚ ᱯᱷੌᱡᱤ ᱯᱩᱨᱟᱹ ᱠᱚ ᱫᱟᱞᱮ ᱠᱟᱱᱟ᱾ ᱟᱫᱚ ᱯᱷੌᱡᱤ ᱠᱟᱱᱟᱭ ᱥᱮ ᱪᱤᱞᱤ ᱠᱟᱱᱟᱭ, ᱱᱚᱣᱟ ᱫᱚ ᱵᱟᱵᱚᱱ ᱞᱟᱹᱭ ᱠᱮᱭᱟ, ᱢᱮᱱᱠᱷᱟᱱ ᱱᱩᱠᱩ ᱫᱚ ᱨᱤᱭᱮᱞ ᱜᱮᱠᱚ ᱵᱚᱞᱵᱟᱢ ᱠᱚ ᱪᱟᱞᱟᱜ ᱠᱟᱱᱟ᱾ ᱱᱩᱠᱩ ᱫᱚ ᱯᱩᱡᱟᱹ ᱯᱟᱴ ᱞᱟᱹᱜᱤᱫ ᱠᱚ ᱪᱟᱞᱟᱜ ᱠᱟᱱᱟ, ᱦᱤᱱᱫᱩ ᱫᱷᱚᱨᱚᱢ ᱨᱮᱭᱟᱜ ᱯᱩᱡᱟᱹ ᱯᱟᱴ ᱞᱟᱹᱜᱤᱫ ᱠᱚ ᱪᱟᱞᱟᱜ ᱠᱟᱱᱟ᱾ ᱫᱮᱣᱜᱷᱚᱨ ᱵᱟᱵᱟ ᱫᱷᱟᱢ ᱨᱮᱠᱚ ᱪᱟᱞᱟᱜ ᱠᱟᱱᱟ ᱫᱟᱜ ᱫᱩᱞ᱾ ᱟᱫᱚ ᱱᱩᱠᱩ ᱫᱟᱜ ᱫᱩᱞ ᱪᱟᱞᱟᱜ ᱚᱠᱛᱮ ᱨᱮ ᱱᱩᱠᱩ ᱱᱩᱭ ᱯᱷੌᱡᱤ ᱰᱨᱮᱥ ᱦᱚᱲ ᱯᱩᱨᱟᱹ ᱠᱚ ᱫᱟᱞᱮ ᱠᱟᱱᱟ᱾ ᱱᱚᱣᱟ ᱫᱚ ᱟᱹᱰᱤ ᱫᱩᱠ ᱨᱮᱭᱟᱜ ᱠᱟᱛᱷᱟ ᱠᱟᱱᱟ᱾ ᱱᱚᱝᱠᱟ ᱫᱟᱞ ᱫᱚ ᱵᱟᱝ ᱡᱟᱹᱨᱩᱲ ᱠᱟᱱᱟ᱾ ᱚᱠᱟ ᱞᱮᱠᱟ ᱠᱚ ᱞᱮᱵᱮᱫ ᱠᱮᱫᱮᱭᱟ ᱫᱟᱭᱟ ᱜᱮ᱾ ᱛᱚᱵᱮ ᱜᱟᱛᱮ ᱠᱚ, ᱟᱵᱚ ᱱᱚᱣᱟ ᱵᱷᱤᱰᱤᱭᱳ ᱠᱞᱤᱯ ᱵᱚᱱ ᱧᱮᱞ ᱠᱮᱫᱟ, ᱱᱚᱣᱟᱛᱮ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱢᱮᱱᱛᱮ ᱱᱚᱰᱮ ᱫᱚ ᱪᱮᱫ ᱦᱩᱭᱩᱜ ᱠᱟᱱᱟ᱾ ᱱᱚᱰᱮ ᱵᱚᱱ ᱧᱮᱞᱮ ᱠᱟᱱᱟ ᱢᱤᱫᱴᱮᱱ ᱯᱷੌᱡᱤ ᱰᱨᱮᱥ ᱨᱮᱱ ᱦᱚᱲ ᱯᱩᱨᱟᱹ ᱠᱚ ᱫᱟᱞᱮ ᱠᱟᱱᱟ, ᱟᱨ ᱩᱱᱠᱩ ᱫᱟᱫᱟᱞ ᱠᱚᱫᱚ ᱡᱟᱦᱟᱸᱭ ᱫᱚ ᱫᱮᱣᱜᱷᱚᱨ ᱵᱟᱥᱩᱠᱤᱱᱟᱛᱷ ᱥᱤᱣ ᱢᱚᱱᱫᱤᱨ ᱥᱮ ᱥᱤᱣ ᱵᱟᱵᱟ ᱴᱷᱮᱱ ᱯᱩᱡᱟᱹᱭ ᱞᱟᱹᱜᱤᱫ ᱫᱟᱜ ᱫᱩᱞ ᱠᱚ ᱪᱟᱞᱟᱜ ᱠᱟᱱᱟ᱾ ᱟᱨ ᱱᱚᱰᱮ ᱫᱚ ᱦᱤᱱᱫᱩ ᱫᱷᱚᱨᱚᱢ ᱨᱮᱭᱟᱜ ᱟᱥᱛᱷᱟ ᱠᱟᱱᱟ᱾ ᱟᱫᱚ ᱫᱷᱚᱨᱚᱢ ᱫᱚ ᱡᱟᱦᱟᱱᱟᱜ ᱠᱟᱱ ᱜᱮ ᱥᱮ ᱡᱟᱦᱟᱱ ᱫᱷᱚᱨᱚᱢ ᱨᱮᱭᱟᱜ ᱠᱟᱱ ᱜᱮ, ᱫᱷᱚᱨᱚᱢ ᱫᱚ ᱥᱟᱱᱟᱢ ᱜᱮ ᱵᱷᱟᱜᱮ ᱜᱮᱭᱟ, ᱥᱟᱱᱟᱢ ᱜᱮ ᱢᱚᱡᱽ ᱜᱮᱭᱟ᱾ ᱚᱠᱟᱴᱟᱜ ᱫᱷᱚᱨᱚᱢ ᱦᱚᱸ ᱤᱧ ᱫᱚ ᱵᱟᱹᱲᱤᱡ ᱵᱟᱹᱧ ᱢᱮᱛᱟᱣᱟᱜ ᱠᱟᱱᱟ, ᱟᱨ ᱵᱟᱝ ᱫᱚ ᱵᱟᱹᱲᱤᱡ ᱤᱧ ᱢᱮᱛᱟᱣᱟᱜᱼᱟ, ᱟᱨ ᱵᱟᱝ ᱫᱚ ᱡᱟᱦᱟᱸᱴᱟᱜ ᱫᱷᱚᱨᱚᱢ ᱨᱮᱱ ᱦᱚᱲ ᱵᱟᱹᱲᱤᱡ ᱤᱧ ᱢᱮᱛᱟᱣᱟᱠᱚᱣᱟ᱾ ᱢᱮᱱᱠᱷᱟᱱ ᱜᱟᱛᱮ ᱠᱚ, ᱛᱮᱦᱮᱧ ᱱᱚᱣᱟ ᱫᱚ ᱟᱹᱰᱤ ᱫᱩᱠ ᱨᱮᱭᱟᱜ ᱠᱟᱛᱷᱟ ᱠᱟᱱᱟ ᱡᱮ ᱱᱩᱭ ᱢᱤᱫᱴᱮᱱ ᱯᱷੌᱡᱤ ᱰᱨᱮᱥ ᱨᱮ ᱦᱚᱨᱚᱜ ᱟᱠᱟᱫᱟᱭ, ᱦᱟᱞᱟᱸᱠᱤ ᱯᱷੌᱡᱤ ᱠᱟᱱᱟᱭ ᱥᱮ ᱵᱟᱝ ᱠᱟᱱᱟᱭ᱾ ᱡᱩᱫᱤ ᱯᱷੌᱡᱤ ᱛᱟᱦᱮᱱ ᱠᱷᱟᱱ ᱫᱚ ᱟᱨᱦᱚᱸ ᱥᱚᱸᱜᱮ ᱠᱚ ᱛᱟᱦᱮᱸ ᱠᱚᱜ ᱛᱟᱭᱟ, ᱢᱮᱱᱠᱷᱟᱱ ᱱᱩᱭ ᱫᱚ ᱮᱠᱞᱟ ᱜᱮᱭ ᱧᱮᱞᱚᱜ ᱠᱟᱱᱟ᱾ ᱟᱨ ᱮᱠᱞᱟᱭ ᱧᱮᱞᱚᱜ ᱠᱟᱱᱛᱮ ᱱᱩᱭ ᱚᱠᱟ ᱞᱮᱠᱟ ᱠᱚ ᱞᱮᱵᱮᱫ ᱤᱫᱤᱭᱟ, ᱚᱠᱟ ᱞᱮᱠᱟ ᱠᱚ ᱫᱟᱞᱮ ᱠᱟᱱᱟ, ᱱᱚᱣᱟ ᱵᱷᱤᱰᱤᱭᱳ ᱠᱞᱤᱯ ᱨᱮᱵᱚᱱ ᱧᱮᱞ ᱠᱮᱫᱟ᱾ ᱛᱚᱵᱮ ᱜᱟᱛᱮ ᱠᱚ, ᱪᱮᱫ ᱱᱚᱝᱠᱟ ᱜᱮ ᱫᱷᱚᱨᱚᱢ ᱟᱥᱛᱷᱟᱱ ᱪᱟᱞᱟᱜ ᱚᱠᱛᱮ ᱨᱮ ᱠᱟᱹᱢᱤ ᱡᱟᱹᱨᱩᱲ ᱠᱟᱱᱟ? ᱤᱧᱟᱹᱜ ᱦᱤᱥᱟᱹᱵ ᱛᱮᱫᱚ ᱱᱚᱝᱠᱟ ᱫᱚ ᱵᱟᱝ ᱠᱟᱹᱢᱤ ᱡᱟᱹᱨᱩᱲ ᱠᱟᱱᱟ᱾ ᱟᱢ ᱡᱟᱦᱟᱸᱴᱟᱜ ᱫᱷᱚᱨᱚᱢ ᱜᱮᱢ ᱢᱟᱱᱟᱣᱮᱫ ᱠᱟᱱ, ᱟᱢ ᱡᱟᱦᱟᱸᱴᱟᱜ ᱟᱥᱛᱷᱟ ᱜᱮᱢ ᱢᱟᱱᱟᱣᱮᱫ ᱠᱟᱱ, ᱟᱹᱰᱤ ᱢᱚᱡᱽ ᱠᱟᱛᱷᱟ ᱠᱟᱱᱟ᱾ ᱢᱮᱱᱠᱷᱟᱱ ᱱᱚᱝᱠᱟ ᱟᱢ ᱫᱷᱚᱨᱚᱢ ᱰᱨᱮᱥ ᱨᱮᱢ ᱦᱚᱨᱚᱜ ᱠᱟᱜᱼᱟ ᱟᱨ ᱢᱤᱫᱴᱮᱱ ᱵᱷᱟᱜᱽᱣᱟᱱ ᱴᱷᱮᱱ ᱯᱩᱡᱟᱹᱭ ᱞᱟᱹᱜᱤᱫ ᱟᱢᱟᱜ ᱜᱷᱟᱨᱚᱸᱡᱽ ᱨᱮᱭᱟᱜ ᱥᱩᱠ ᱫᱩᱠ ᱥᱮ ᱟᱢᱟᱜ ᱡᱤᱱᱫᱜᱤ ᱨᱮᱭᱟᱜ ᱥᱩᱠ ᱞᱟᱹᱜᱤᱫ ᱮᱢ ᱪᱟᱞᱟᱣ ᱟᱠᱟᱱᱟ, ᱫᱮᱣᱟ ᱥᱮᱣᱟᱭ ᱞᱟᱹᱜᱤᱫ ᱮᱢ ᱪᱟᱞᱟᱣ ᱟᱠᱟᱱᱟ, ᱟᱨ ᱚᱸᱰᱮ ᱛᱤᱱ ᱢᱟᱨᱟᱝ ᱪᱚᱭ ᱜᱟᱹᱞᱛᱤ ᱠᱮᱫ ᱥᱮ ᱠᱟᱹᱭ ᱠᱮᱫ, ᱩᱱᱤ ᱢᱤᱫᱴᱮᱱ ᱢᱟᱱᱣᱟ, ᱩᱱᱤ ᱟᱢ ᱫᱚ ᱯᱩᱨᱟᱹᱢ ᱞᱮᱵᱮᱫ ᱤᱫᱤ ᱠᱟᱱᱟᱢ, ᱫᱟᱞᱮ ᱠᱟᱱᱟ᱾ ᱟᱫᱚ ᱪᱮᱫ ᱱᱚᱣᱟᱛᱮ ᱟᱢᱟᱜ ᱫᱷᱚᱨᱚᱢ ᱦᱩᱭ ᱫᱟᱲᱮᱭᱟᱜᱼᱟ? ᱡᱟᱦᱟᱸ ᱛᱟᱠ ᱫᱚ ᱟᱢᱟᱜ ᱫᱷᱚᱨᱚᱢ ᱫᱚ ᱮᱠᱟᱞ ᱜᱮ ᱵᱟᱝ ᱦᱩᱭ ᱫᱟᱲᱮᱭᱟᱜᱼᱟ᱾ ᱟᱫᱚ ᱜᱟᱛᱮ ᱠᱚ, ᱱᱚᱰᱮ ᱱᱩᱠᱩ ᱠᱚ ᱪᱟᱞᱟᱜ ᱠᱟᱱᱟ, ᱟᱵᱚ ᱵᱚᱱ ᱧᱮᱞᱮᱫ ᱠᱚᱣᱟ, ᱱᱩᱠᱩ ᱫᱚ ᱯᱷᱩᱞ ᱰᱨᱮᱥ ᱨᱮ ᱢᱮᱱᱟᱜ ᱠᱚᱣᱟ, ᱠᱟᱸᱣᱟᱨᱤ ᱠᱟᱱᱟ ᱠᱚ ᱥᱮ ᱵᱚᱞᱵᱟᱢ ᱪᱟᱞᱟᱜ ᱯᱟᱨᱴᱤ ᱠᱟᱱᱟ ᱠᱚ᱾ ᱟᱨ ᱱᱤᱛᱚᱜ ᱫᱚ ᱥᱟᱣᱟᱱ ᱢᱟᱹᱦᱱᱟᱹ ᱠᱟᱱᱟ, ᱟᱨ ᱚᱸᱰᱮ ᱫᱚ ᱜᱚᱴᱟ ᱫᱩᱱᱤᱭᱟᱹ ᱨᱮᱱ ᱦᱚᱲ ᱯᱩᱡᱟᱹᱭ ᱞᱟᱹᱜᱤᱫ ᱠᱚ ᱦᱤᱡᱩᱜᱼᱟ᱾ ᱟᱹᱰᱤ ᱵᱤᱥᱣᱟᱹᱥ ᱟᱱᱟᱜ ᱡᱟᱭᱜᱟ ᱠᱟᱱᱟ᱾ ᱚᱸᱰᱮ ᱫᱚ ᱵᱟᱝᱢᱟ ᱥᱚᱝᱠᱚᱨ ᱵᱷᱟᱜᱽᱣᱟᱱᱟᱜ ᱞᱤᱝ ᱠᱚ ᱢᱮᱛᱟᱜ ᱠᱟᱱ, ᱚᱸᱰᱮ ᱜᱮ ᱫᱟᱜ ᱠᱚ ᱫᱩᱞᱟ, ᱛᱚᱣᱟ ᱠᱚ ᱫᱩᱞᱟ᱾ ᱟᱫᱚ ᱟᱭᱢᱟ ᱡᱷᱟᱹᱞ ᱠᱷᱚᱡ ᱛᱟᱲᱟᱢ ᱠᱟᱛᱮ, ᱡᱟᱦᱟᱸᱭ ᱫᱚ ᱫᱟᱹᱲ ᱠᱟᱛᱮ, ᱟᱭᱢᱟ ᱞᱮᱠᱟ ᱠᱟᱛᱮ ᱠᱚ ᱦᱤᱡᱩᱜᱼᱟ, ᱡᱟᱦᱟᱸᱭ ᱫᱚ ᱛᱟᱵᱮᱨ ᱠᱟᱛᱮ ᱠᱚ ᱦᱤᱡᱩᱜᱼᱟ, ᱟᱨ ᱚᱸᱰᱮ ᱠᱚ ᱫᱟᱜ ᱠᱚ ᱫᱩᱞᱟ᱾ ᱟᱫᱚ ᱚᱸᱰᱮ ᱫᱟᱜ ᱠᱚ ᱫᱩᱞ ᱞᱮᱠᱷᱟᱱ ᱩᱱᱠᱩ ᱫᱚ ᱢᱚᱱᱮᱨᱮ ᱥᱟᱱᱛᱤ ᱠᱚ ᱟᱴᱠᱟᱨᱟ, ᱥᱩᱠᱩᱱ ᱠᱚ ᱟᱴᱠᱟᱨᱟ, ᱥᱮ ᱟᱠᱚ ᱡᱟᱦᱟᱸᱴᱟᱜ ᱠᱚ ᱠᱚᱭ ᱟᱠᱟᱫ ᱚᱱᱟ ᱠᱚ ᱯᱩᱨᱟᱹᱜ ᱛᱟᱠᱚᱣᱟ᱾ ᱡᱟᱦᱟᱸᱭ ᱫᱚ ᱯᱩᱨᱟᱹᱣ ᱟᱠᱟᱱ ᱛᱟᱠᱚᱣᱟ, ᱡᱟᱦᱟᱸᱭ ᱫᱚ ᱠᱚᱭᱮᱫ ᱠᱟᱱᱟ ᱠᱚ᱾ ᱟᱫᱚ ᱱᱚᱜᱼᱚᱭ ᱱᱚᱝᱠᱟ ᱡᱟᱭᱜᱟ ᱨᱮ ᱡᱩᱫᱤ ᱱᱚᱝᱠᱟ ᱫᱟᱞ ᱛᱟᱯᱟᱢ ᱦᱩᱭᱩᱜ, ᱛᱚᱵᱮ ᱛᱤᱱᱟᱹᱜ ᱫᱩᱠ ᱨᱮᱭᱟᱜ ᱠᱟᱛᱷᱟ ᱠᱟᱱᱟ᱾ ᱡᱟᱦᱟᱸᱴᱟᱜ ᱫᱷᱚᱨᱚᱢ ᱟᱥᱛᱷᱟᱱ ᱨᱮᱜᱮ ᱱᱚᱝᱠᱟ ᱡᱩᱫᱤ ᱦᱩᱭᱩᱜᱼᱟ, ᱛᱚ ᱟᱹᱰᱤ ᱫᱩᱠ ᱨᱮᱭᱟᱜ ᱠᱟᱛᱷᱟ ᱠᱟᱱᱟ᱾ ᱤᱧ ᱵᱟᱹᱧ ᱢᱮᱱᱫᱟ ᱡᱮ ᱦᱤᱱᱫᱩ ᱫᱷᱚᱨᱚᱢ ᱨᱮ ᱱᱚᱝᱠᱟ ᱦᱩᱭᱩᱜ ᱠᱟᱱᱟ, ᱱᱚᱣᱟ ᱫᱚ ᱠᱳᱭ ᱱᱤᱥᱪᱤᱛ ᱵᱟᱛ ᱫᱚ ᱵᱟᱝ ᱠᱟᱱᱟ ᱡᱮ ᱦᱤᱱᱫᱩ ᱫᱷᱚᱨᱚᱢ ᱨᱮᱜᱮ ᱱᱚᱝᱠᱟ ᱦᱩᱭᱩᱜᱼᱟ᱾ ᱱᱚᱣᱟ ᱫᱩᱱᱤᱭᱟᱹ ᱨᱮ ᱟᱹᱰᱤ ᱜᱟᱱ ᱦᱚᱲ ᱟᱭᱢᱟ ᱞᱮᱠᱟᱱᱟᱜ ᱫᱷᱚᱨᱚᱢ ᱵᱚᱱ ᱢᱟᱱᱟᱣ ᱮᱫᱟ᱾ ᱡᱚᱛᱚ ᱫᱷᱚᱨᱚᱢ ᱨᱮ ᱥᱮ ᱫᱷᱚᱨᱚᱢ ᱡᱟᱭᱜᱟ ᱨᱮ ᱱᱚᱝᱠᱟ ᱦᱩᱭ ᱫᱟᱲᱮᱭᱟᱜᱼᱟ᱾ ᱢᱮᱱᱠᱷᱟᱱ ᱜᱟᱛᱮ ᱠᱚ, ᱱᱚᱝᱠᱟ ᱦᱩᱭᱩᱜ ᱞᱟᱹᱠᱛᱤ ᱫᱚ ᱵᱟᱝ ᱠᱟᱱᱟ᱾ ᱫᱷᱚᱨᱚᱢ ᱟᱥᱛᱷᱟᱱ ᱨᱮ ᱱᱚᱝᱠᱟ ᱫᱟᱞ ᱛᱟᱯᱟᱢ ᱥᱮ ᱠᱤᱥᱤ ᱦᱚᱲᱮᱢ ᱫᱟᱞᱮᱭᱟᱢ, ᱞᱮᱵᱮᱫᱮᱭᱟᱢ, ᱱᱚᱣᱟ ᱫᱚ ᱵᱟᱭ ᱢᱮᱱᱫᱟ᱾ ᱢᱤᱫ ᱦᱤᱥᱟᱹᱵ ᱛᱮᱢ ᱧᱮᱞ ᱞᱮᱠᱷᱟᱡ ᱥᱮᱢ ᱦᱩᱫᱤᱥ ᱞᱮᱠᱷᱟᱱ, ᱟᱢ ᱡᱩᱫᱤ ᱢᱤᱫᱴᱮᱱ ᱢᱟᱱᱣᱟ ᱵᱟᱢ ᱤᱠᱟᱹ ᱫᱟᱲᱮᱭᱟᱭ ᱠᱟᱱᱟ, ᱡᱩᱫᱤ ᱩᱱᱤᱭᱮ ᱠᱟᱹᱭ ᱟᱠᱟᱫ ᱠᱷᱟᱡ, ᱩᱱᱤᱢ ᱛᱚᱞᱮ ᱠᱟᱱᱟᱢ, ᱫᱟᱞᱮ ᱠᱟᱱᱟᱢ, ᱞᱮᱵᱮᱫ ᱤᱫᱤ ᱠᱟᱱᱟᱢ, ᱛᱚᱵᱮ ᱠᱷᱟᱹᱴᱤ ᱜᱮ ᱟᱢ ᱫᱚ ᱩᱱᱤ ᱵᱷᱟᱜᱽᱣᱟᱱ ᱜᱮᱢ ᱞᱮᱵᱮᱫ ᱤᱫᱤᱭᱟᱢ, ᱫᱟᱞᱮ ᱠᱟᱱᱟᱢ ᱡᱟᱦᱟᱸᱭ ᱴᱷᱮᱱ ᱟᱢ ᱫᱚ ᱱᱮᱦᱚᱨᱚᱜ ᱞᱟᱹᱜᱤᱫ, ᱡᱟᱦᱟᱸᱭ ᱴᱷᱮᱱ ᱟᱢ ᱫᱚ ᱯᱩᱡᱟᱹ ᱯᱟᱴᱮᱢ ᱪᱟᱞᱟᱜ ᱠᱟᱱ᱾ ᱱᱚᱣᱟ ᱫᱚ ᱟᱹᱰᱤ ᱵᱟᱹᱲᱤᱡ ᱠᱟᱛᱷᱟ ᱠᱟᱱᱟ, ᱥᱮ ᱟᱹᱰᱤ ᱵᱟᱹᱲᱤᱡ ᱠᱟᱹᱢᱤ ᱠᱟᱱᱟ ᱱᱚᱝᱠᱟ ᱫᱟᱞ ᱫᱚ᱾ ᱟᱫᱚ ᱱᱩᱠᱩ ᱪᱟᱞᱟᱜ ᱠᱟᱱᱟ ᱠᱚ ᱯᱩᱡᱟᱹ ᱯᱟᱴ ᱞᱟᱹᱜᱤᱫ, ᱡᱟᱦᱟᱸ ᱥᱴᱮᱥᱚᱱ ᱨᱮ ᱢᱮᱱᱟᱜ ᱠᱚᱣᱟ᱾ ᱱᱚᱰᱮᱱᱟᱜ ᱥᱤᱱ ᱵᱚᱱ ᱧᱮᱞ ᱮᱫᱟ, ᱱᱚᱣᱟ ᱵᱷᱤᱰᱤᱭᱳ ᱠᱞᱤᱯ ᱨᱮᱵᱚᱱ ᱧᱮᱞ ᱠᱮᱫᱟ᱾ ᱟᱫᱚ ᱡᱩᱫᱤ ᱱᱩᱠᱩ ᱢᱚᱡᱽ ᱠᱚ ᱠᱟᱹᱢᱤᱭᱮᱫ ᱠᱷᱟᱡ, ᱠᱚᱢᱮᱱᱴ ᱵᱚᱠᱥ ᱨᱮ ᱞᱟᱹᱭ ᱛᱟᱵᱚᱱ ᱯᱮ ᱜᱟᱛᱮ ᱠᱚ, ᱵᱚᱭᱦᱟ ᱠᱚ, ᱢᱤᱥᱨᱟ ᱠᱚ᱾ ᱡᱟᱦᱟᱱ ᱫᱷᱚᱨᱚᱢ ᱵᱤᱨᱳᱫᱷᱤ ᱫᱚᱧ ᱵᱟᱝ ᱠᱟᱱᱟ, ᱟᱨ ᱵᱟᱝ ᱫᱚ ᱡᱟᱦᱟᱱ ᱫᱷᱚᱨᱚᱢ ᱨᱮᱭᱟᱜ ᱤᱧ ᱵᱤᱨᱳᱫᱷ ᱫᱟ᱾ ᱢᱤᱫᱴᱮᱱ ᱢᱟᱱᱣᱟ ᱨᱩᱯ ᱛᱤᱧ ᱢᱮᱱᱮᱫ ᱠᱟᱱ ᱛᱟᱵᱚᱱᱟ, ᱱᱚᱝᱠᱟ ᱫᱚ ᱵᱟᱝ ᱠᱟᱹᱢᱤ ᱡᱟᱹᱨᱩᱲ ᱠᱟᱱᱟ᱾ ᱟᱨ ᱡᱟᱦᱟᱸᱭ ᱜᱮ ᱡᱟᱦᱟᱸᱴᱟᱜ ᱫᱷᱚᱨᱚᱢ ᱵᱚᱱ ᱢᱟᱱᱟᱣᱮᱫ, ᱢᱚᱡᱽ ᱛᱮᱵᱚᱱ ᱢᱟᱱᱟᱣ ᱢᱟ᱾ ᱚᱱᱟ ᱫᱷᱚᱨᱚᱢ ᱨᱮ ᱥᱚᱠᱛᱤ ᱢᱮᱱᱟᱜᱼᱟ, ᱥᱟᱱᱟᱢ ᱫᱷᱚᱨᱚᱢ ᱨᱮᱜᱮ ᱥᱚᱠᱛᱤ ᱢᱮᱱᱟᱜᱼᱟ᱾ ᱢᱮᱱᱠᱷᱟᱱ ᱟᱢᱟᱜ ᱵᱷᱚᱠᱛᱤ ᱪᱟᱹᱦᱤ, ᱟᱢ ᱢᱚᱡᱽ ᱛᱮ ᱚᱱᱟ ᱨᱮᱭᱟᱜ ᱢᱟᱱ ᱥᱚᱢᱢᱟᱱ ᱫᱚᱦᱚᱭ ᱢᱮ, ᱤᱡᱽᱡᱚᱛ ᱫᱚᱦᱚᱭ ᱢᱮ, ᱛᱚᱵᱮ ᱟᱹᱱᱤᱡ ᱜᱮ ᱟᱢ ᱚᱱᱟ ᱨᱮᱭᱟᱜ ᱥᱚᱠᱛᱤ ᱥᱮ ᱵᱷᱚᱠᱛᱤ ᱫᱚᱢ ᱧᱟᱢᱟ᱾ ᱟᱫᱚ ᱱᱚᱣᱟ ᱫᱚ ᱛᱮᱦᱮᱧ ᱵᱚᱱ ᱧᱮᱞ ᱠᱮᱫᱟ, ᱱᱚᱣᱟ ᱫᱚ ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱨ ᱱᱩᱭ ᱚᱠᱟ ᱞᱮᱠᱟ ᱠᱚ ᱫᱟᱞᱮ ᱠᱟᱱᱟ, ᱟᱨ ᱚᱸᱰᱮ ᱦᱚᱲ ᱠᱚ ᱢᱮᱱᱟᱜ ᱠᱚ ᱨᱮᱦᱚᱸ ᱵᱟᱝ ᱠᱚ ᱵᱟᱧᱪᱟᱣ ᱮᱫᱮ ᱠᱟᱱᱟ᱾ ᱛᱤᱱ ᱢᱟᱨᱟᱝ ᱮ ᱜᱟᱹᱞᱛᱤ ᱟᱠᱟᱫᱼᱟ, ᱛᱤᱱ ᱢᱟᱨᱟᱝ ᱮ ᱠᱟᱹᱭ ᱟᱠᱟᱫᱟ, ᱵᱟᱵᱚᱱ ᱵᱟᱰᱟᱭ ᱫᱟᱲᱮᱭᱟᱜᱼᱟ᱾ ᱢᱮᱱᱠᱷᱟᱱ ᱱᱚᱝᱠᱟ ᱫᱟᱫᱟᱞ ᱫᱚ ᱟᱹᱰᱤ ᱢᱟᱨᱟᱝ ᱠᱟᱹᱭ ᱠᱟᱱᱟ᱾ ᱟᱨ ᱱᱩᱠᱩ ᱟᱠᱚ ᱡᱟᱦᱟᱸ ᱢᱚᱱᱮ ᱠᱟᱛᱮ ᱠᱚ ᱪᱟᱞᱟᱜ ᱠᱟᱱᱟ, ᱚᱱᱟ ᱫᱚ ᱩᱱᱠᱩᱣᱟᱜ ᱫᱚ ᱦᱩᱭ ᱫᱟᱲᱮᱭᱟᱜᱼᱟ, ᱵᱷᱟᱜᱽᱣᱟᱱ ᱛᱤᱱᱟᱹᱜ ᱮ ᱜᱚᱲᱚ ᱟᱠᱚᱣᱟ ᱥᱮ ᱵᱟᱭ ᱜᱚᱲᱚ ᱟᱠᱚᱣᱟ, ᱱᱚᱣᱟ ᱫᱚ ᱤᱧ ᱦᱚᱸ ᱵᱟᱹᱧ ᱞᱟᱹᱭ ᱫᱟᱲᱮᱭᱟᱜ ᱠᱟᱱᱟ᱾ ᱢᱮᱱᱠᱷᱟᱱ ᱡᱟᱦᱟᱸ ᱟᱴᱠᱟᱨ ᱢᱮᱱᱟᱜᱼᱟ, ᱡᱟᱦᱟᱸ ᱟᱴᱠᱟᱨᱚᱜ ᱠᱟᱱᱟ ᱡᱮ ᱱᱩᱠᱩ ᱫᱚ ᱵᱮᱥ ᱫᱚ ᱵᱟᱠᱚ ᱠᱟᱹᱢᱤ ᱞᱮᱫᱟ᱾ ᱟᱫᱚ ᱡᱟᱭ ᱵᱟᱦᱳᱠ, ᱱᱚᱝᱠᱟ ᱫᱚ ᱵᱟᱝ ᱠᱟᱹᱢᱤ ᱡᱟᱹᱨᱩᱲ ᱠᱟᱱ ᱛᱟᱵᱚᱱᱟ᱾ ᱟᱨ ᱱᱚᱣᱟ ᱵᱷᱤᱰᱤᱭᱳ ᱢᱟᱫᱽᱫᱷᱚᱢ ᱛᱮ ᱟᱵᱚ ᱵᱚᱱ ᱪᱮᱫ ᱢᱟ ᱡᱮ ᱡᱟᱦᱟᱸ ᱴᱷᱮᱡ ᱜᱮ ᱯᱩᱡᱟᱹ ᱯᱟᱴ ᱥᱮ ᱫᱷᱚᱨᱚᱢ ᱟᱥᱛᱷᱟᱱ ᱵᱚᱱ ᱪᱟᱞᱟᱜ ᱠᱷᱟᱡ, ᱱᱚᱝᱠᱟ ᱫᱚ ᱟᱞᱚᱵᱚᱱ ᱫᱟᱞ ᱠᱚᱢᱟ ᱟᱨ ᱟᱞᱚᱵᱚᱱ ᱞᱮᱵᱮᱫ ᱠᱚᱢᱟ᱾ ᱪᱮᱫᱟᱜ ᱥᱮ ᱢᱚᱱᱮ ᱚᱱᱛᱚᱨ ᱥᱟᱯᱷᱟ ᱢᱚᱱ ᱛᱮ ᱟᱢ ᱫᱚᱢ ᱪᱟᱞᱟᱜ ᱠᱟᱱᱟ, ᱟᱢᱟᱜ ᱢᱚᱱᱮ ᱥᱟᱯᱷᱟ ᱠᱟᱛᱮ ᱟᱢ ᱫᱚ ᱯᱩᱡᱟᱹ ᱥᱮ ᱵᱷᱟᱜᱽᱣᱟᱱ ᱴᱷᱮᱡ ᱯᱩᱡᱟᱹ ᱯᱟᱴ ᱞᱟᱹᱜᱤᱫ ᱮᱢ ᱪᱟᱞᱟᱜ ᱠᱟᱱᱟ, ᱟᱨ ᱟᱢ ᱱᱚᱝᱠᱟᱱ ᱦᱚᱨ ᱨᱮᱢ ᱠᱟᱹᱢᱤᱭᱟ, ᱛᱚᱵᱮ ᱟᱢ ᱫᱚ ᱟᱹᱰᱤ ᱢᱟᱨᱟᱝ ᱮᱢ ᱠᱟᱹᱭ ᱠᱮᱫᱟ᱾ ᱛᱚ ᱪᱚᱞᱚ ᱵᱚᱱ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱟᱜ ᱠᱟᱱᱟ᱾ ᱢᱟ ᱮᱱᱠᱷᱟᱱ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾